ᱠᱚ ᱛᱟᱵᱚᱱ ᱤᱧᱟᱹᱜ ᱡᱟᱱᱟᱢ ᱚᱲᱟᱜ᱾ ᱤᱧᱟᱹᱜ ᱡᱟᱱᱟᱢ ᱚᱲᱟᱜ᱾ ᱧᱮᱞᱮ ᱠᱟᱱᱟ ᱯᱮ ᱡᱟᱱᱟᱢ ᱚᱲᱟᱜ ᱪᱟᱞᱟᱜ ᱨᱮᱭᱟᱜ ᱨᱟᱹᱥᱠᱟᱹ᱾ Second heroine. ᱥᱟᱱᱟᱢ ᱠᱚᱜᱮ ᱡᱚᱦᱟᱨ ᱟᱨ ᱟᱹᱞᱤᱧ ᱯᱟᱦᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱫᱟᱨᱟᱢ᱾ ᱟᱨ ᱢᱟ ᱮᱱᱠᱷᱟᱱ ᱛᱮᱦᱮᱧᱟᱜ ᱵᱞᱚᱜ ᱫᱚ ᱱᱚᱰᱮ ᱜᱮᱞᱤᱧ ᱮᱛᱚᱦᱚᱵ ᱩᱛᱟᱹᱨ ᱠᱮᱜᱼᱟ᱾ ᱟᱨ ᱱᱚᱜᱼᱚᱭ ᱛᱮᱦᱮᱧ ᱱᱚᱜᱼᱚ ᱱᱚᱝᱠᱟ ᱥᱟᱡᱽ ᱥᱟᱯᱲᱟᱣ ᱠᱟᱱᱟᱞᱤᱧ᱾ ᱤᱧᱟᱹᱜ ᱞᱚᱞᱤᱯᱚᱯ ᱡᱚᱢ ᱢᱮ᱾ ᱛᱮᱦᱮᱧ ᱫᱚ ᱪᱟᱞᱟᱜ ᱠᱟᱱᱟᱞᱤᱧ ᱚᱠᱟᱛᱮ? ᱢᱟᱢᱚ ᱚᱲᱟᱜ᱾ ᱢᱟᱢᱚ ᱚᱲᱟᱜ ᱫᱚ ᱜᱤᱫᱽᱨᱟᱹᱣᱟᱜ ᱢᱟᱢᱚ ᱚᱲᱟᱜ᱾ ᱟᱫᱚ ᱜᱤᱫᱽᱨᱟᱹ ᱠᱚᱫᱚ ᱤᱧᱟᱹᱜ ᱡᱟᱱᱟᱢ ᱚᱲᱟᱜ᱾ ᱤᱧᱟᱹᱜ ᱡᱟᱱᱟᱢ ᱚᱲᱟᱜ᱾ ᱧᱮᱞᱮ ᱠᱟᱱᱟ ᱯᱮ ᱡᱟᱱᱟᱢ ᱚᱲᱟᱜ ᱪᱟᱞᱟᱜ ᱨᱮᱭᱟᱜ ᱨᱟᱹᱥᱠᱟᱹ, ᱵᱟᱯᱨᱮ᱾ ᱟᱢ ᱢᱤᱫ ᱫᱤᱱ ᱦᱤᱞᱳᱜ ᱫᱚ ᱱᱚᱰᱮ ᱟᱞᱚᱢ ᱛᱟᱦᱮᱱᱟ ᱥᱮ᱾ ᱟᱢ ᱫᱚ ᱟᱢᱟᱜ ᱡᱟᱱᱟᱢ ᱚᱲᱟᱜ ᱨᱮᱜᱮ ᱦᱮᱱᱟᱢ ᱫᱚ ᱪᱮᱫ ᱞᱮᱠᱟ ᱵᱟᱢ ᱴᱷᱤᱠᱟᱹᱭᱟ? ᱟᱨ ᱱᱚᱜᱼᱚᱭ ᱯᱩᱨᱟᱹ ᱵᱮᱜᱽ ᱨᱮ ᱥᱟᱢᱵᱟᱣ ᱨᱮᱰᱤ ᱠᱟᱹᱧ ᱡᱚᱛᱚᱱᱟᱜ ᱟᱨ ᱪᱟᱞᱟᱜ ᱠᱟᱱᱟᱞᱤᱧ ᱡᱷᱟᱯᱟᱱ ᱯᱟᱛᱟ ᱧᱮᱞ᱾ ᱯᱟᱨᱮ ᱜᱮᱞᱤᱧ ᱚᱰᱟᱨ ᱞᱚᱜᱼᱟ ᱦᱟᱸᱰᱮ᱾ ᱟᱹᱞᱤᱧᱟᱜ ᱜᱟᱹᱰᱤ ᱛᱮᱞᱤᱧ ᱪᱟᱞᱟᱜ ᱠᱟᱱᱟ᱾ ᱥᱟᱭᱠᱮᱞ ᱛᱮ ᱯᱷᱟᱸᱫᱟ ᱯᱷᱟᱸᱫᱟ ᱛᱮ ᱞᱟᱸᱜᱟ ᱪᱟᱵᱟ ᱦᱚᱪᱚᱧᱟ ᱱᱟ᱾ ᱪᱟᱞᱟᱣ ᱪᱟᱞᱟᱣ, ᱚᱱᱟ ᱯᱷᱟᱸᱫᱟ ᱯᱷᱟᱸᱫᱟ ᱠᱚᱫᱚ ᱵᱟᱭ ᱜᱟᱱᱚᱜᱼᱟ᱾ ᱟᱢᱤᱧ ᱪᱟᱹᱞᱩ ᱦᱚᱪᱚ ᱢᱮᱭᱟ, ᱟᱞᱚᱢ ᱪᱤᱱᱛᱟᱹᱭᱟ᱾ ᱴᱷᱤᱠ ᱜᱮᱭᱟ᱾ ᱟᱨ ᱤᱧ ᱫᱚ ᱵᱟᱝ ᱩᱢ ᱠᱟᱹᱱᱟᱹᱧ, ᱩᱢ ᱠᱚᱫᱚ ᱦᱟᱸᱰᱮ ᱜᱮ ᱩᱢᱩᱜ ᱤᱧ ᱦᱟᱸᱜ ᱢᱮᱱᱮᱫ ᱟᱹᱧ᱾ ᱯᱟᱛᱟ ᱞᱟᱦᱟ ᱨᱮ᱾ ᱞᱟᱹᱭ ᱢᱮᱥᱮ, ᱵᱟᱹᱧ ᱩᱢᱩᱜᱼᱟ ᱱᱩᱠᱩ ᱯᱟᱛᱟ ᱞᱟᱦᱟ ᱨᱮ ᱩᱢᱩᱜ ᱤᱧ ᱦᱟᱸᱜ, ᱱᱤᱛᱚᱜ ᱩᱢ ᱠᱟᱛᱮ ᱟᱨᱦᱚᱸ ᱩᱡᱽᱜᱟᱹᱨᱚᱜ ᱜᱮ, ᱥᱟᱭᱠᱮᱞ ᱛᱮ ᱤᱫᱤᱧ ᱠᱟᱱᱟᱢ ᱛᱚ᱾ ᱟᱪᱪᱷᱟ, ᱪᱚ, ᱴᱷᱤᱠ ᱜᱮᱭᱟ, ᱪᱟᱹᱞᱩᱭ ᱢᱮ ᱱᱟ᱾ ᱪᱟᱞᱟᱣ, ᱪᱟᱞᱟᱣ᱾ ᱤᱧ ᱪᱟᱹᱞᱩᱭ ᱠᱷᱟᱱ ᱪᱚᱞᱚ ᱛᱚᱵᱮ ᱠᱷᱟᱱ ᱪᱟᱞᱟᱣ ᱩᱛᱟᱹᱨ ᱞᱮᱱ ᱜᱮ ᱱᱤᱛᱚᱜ ᱫᱚ, ᱪᱮᱫᱟᱜ ᱥᱮ ᱟᱹᱰᱤ ᱜᱟᱱ ᱱᱚᱰᱮ ᱢᱟ ᱵᱟᱥᱚᱱ ᱞᱮᱠᱷᱟᱱ ᱱᱩᱭ ᱫᱚ ᱪᱟᱞᱟᱜ ᱞᱟᱹᱜᱤᱫ ᱨᱟᱹᱥᱠᱟᱹ ᱪᱟᱵᱟ ᱟᱠᱟᱱᱟ, ᱧᱤᱫᱟᱹ ᱠᱷᱚᱱ ᱦᱚᱨᱚ ᱵᱚᱨᱚᱧ ᱧᱮᱞᱮ ᱛᱤᱨᱮ ᱞᱟᱝ ᱪᱟᱞᱟᱜᱼᱟ, ᱛᱤᱨᱮ ᱵᱟᱝ᱾ ᱤᱱᱟᱹᱜᱮ, ᱤᱱᱟᱹᱜᱮ᱾ ᱠᱩᱠᱢᱩ ᱛᱮᱦᱚᱸ ᱯᱟᱞᱮ ᱟᱞᱮ ᱩᱭᱦᱟᱹᱨ ᱧᱟᱢᱮᱜᱼᱟ ᱚᱱᱟᱜᱮ, ᱪᱟᱞᱟᱣ ᱪᱟᱞᱟᱣ ᱠᱟᱛᱷᱟ ᱜᱮ᱾ ᱤᱱᱟᱹᱜᱮ ᱫᱚ᱾ ᱴᱷᱤᱠ ᱜᱮᱭᱟ᱾ ᱱᱤᱛ ᱠᱷᱚᱱ ᱜᱮ ᱟᱹᱰᱤ ᱞᱟᱸᱜᱟ ᱞᱟᱸᱜᱟ ᱴᱷᱮᱞᱟᱣ ᱟᱠᱟᱱ᱾ ᱫᱟᱭᱟ ᱜᱤᱧ ᱵᱩᱡᱷᱟᱹᱣ ᱵᱟᱭ ᱧᱩᱨᱩᱜᱼᱟ᱾ ᱟᱹᱰᱤ ᱦᱤᱥᱟᱹ᱾ ᱡᱚᱵᱚᱨ ᱡᱚᱥᱛᱤᱢ ᱧᱩᱨ ᱦᱚᱪᱚ ᱠᱮᱭᱟ᱾ ᱟᱹᱰᱤ ᱠᱩᱥᱤᱢ ᱵᱩᱡᱷᱟᱹᱣ ᱠᱮᱭᱟ᱾ ᱟᱨ ᱪᱮᱫ ᱮᱢ ᱦᱤᱞᱟᱹᱣᱮᱜᱼᱟ ᱟᱫᱚ ᱥᱟᱭᱠᱮᱞ ᱫᱚ? ᱞᱤᱧ ᱪᱟᱞᱟᱣ ᱩᱛᱟᱹᱨᱚᱜ ᱠᱟᱱᱟ ᱱᱟᱦᱟᱜ ᱱᱚᱜᱼᱚᱭ ᱥᱟᱭᱠᱮᱞ ᱛᱮᱜᱮ᱾ ᱟᱨ ᱚᱱᱮ ᱪᱮᱫ ᱞᱮᱠᱟ ᱨᱮᱯᱮ ᱨᱮᱯᱮ ᱪᱟᱹᱞᱩ ᱠᱟᱜᱼᱟᱭ᱾ ᱤᱧ ᱜᱮ ᱪᱟᱹᱞᱩ ᱦᱚᱪᱚ ᱟᱠᱟᱫ ᱛᱤᱧᱟᱹ, ᱞᱟᱸᱜᱟ ᱞᱟᱸᱜᱟ ᱦᱚᱲ ᱤᱧ ᱢᱟ, ᱢᱟᱱᱮ ᱰᱷᱮᱨ ᱛᱮᱫ ᱜᱤᱧ ᱞᱟᱸᱜᱟ ᱜᱮᱭᱟ᱾ ᱫᱟᱹᱢᱤ ᱠᱟᱱ ᱛᱟᱹᱞᱤᱧᱟ, ᱛᱟᱭᱱᱚᱢ ᱨᱮ ᱫᱮᱡ ᱟᱠᱟᱱᱟᱭ᱾ ᱮᱱᱛᱮ ᱨᱮᱦᱚᱸ ᱢᱟᱲᱟᱝ ᱨᱮ ᱫᱮᱡᱚᱜ ᱵᱟᱹᱱᱩᱜ ᱫᱚ᱾ ᱟᱢ ᱰᱚᱵᱚᱞ ᱟᱠᱟᱱᱟ, ᱢᱟᱲᱟᱝ ᱨᱮ ᱠᱚᱢ ᱥᱮ ᱠᱚᱢ ᱥᱟᱭᱠᱮᱞ ᱨᱮᱦᱚᱸ ᱛᱚᱢ ᱪᱟᱹᱞᱩ ᱫᱟᱲᱮᱭᱟᱜ ᱜᱮᱭᱟ ᱥᱮ᱾ ᱟᱨ ᱪᱟᱞᱟᱜ ᱠᱟᱱᱟ ᱱᱟᱜ ᱥᱚᱡᱷᱮ ᱱᱟᱹᱭᱦᱟᱹᱨ ᱨᱮᱱᱟᱜ ᱚᱸᱰᱮ ᱡᱟᱯᱟᱱ ᱯᱟᱛᱟ ᱦᱩᱭᱩᱜ ᱠᱟᱱᱟ ᱥᱮ ᱪᱮᱫ ᱦᱩᱭᱩᱜ ᱠᱟᱱᱟ? ᱤᱧ ᱫᱚ ᱟᱢᱟᱜ ᱱᱟᱹᱭᱦᱟᱹᱨ ᱨᱮ ᱤᱧ ᱫᱚ ᱪᱮᱫ ᱵᱟᱲᱟᱭᱟᱹᱧ? ᱟᱯᱮ ᱡᱟᱱᱟᱢ ᱚᱲᱟᱜ ᱠᱟᱱ ᱛᱟᱯᱮᱭᱟ, ᱯᱟᱞᱮ ᱡᱟᱦᱟᱱᱟᱜ ᱠᱤᱪᱷᱩᱢ ᱵᱟᱲᱟᱭ ᱜᱮᱭᱟ, ᱚᱱᱟ ᱛᱮᱧ ᱠᱩᱞᱤᱭᱮᱫ ᱢᱮᱭᱟ᱾ ᱟᱪᱪᱷᱟ, ᱧᱮᱞ ᱟᱵᱚᱱ ᱱᱟᱜ ᱪᱮᱫ ᱦᱩᱭᱩᱜ ᱠᱟᱱᱟ, ᱪᱟᱞᱟᱣ ᱱᱚᱜᱼᱚᱭ ᱨᱟᱴᱯᱟᱴ ᱞᱤᱧ ᱪᱟᱹᱞᱩ ᱟᱠᱟᱫ ᱥᱟᱭᱠᱮᱞ, ᱟᱨ ᱪᱤᱠᱟᱹᱭᱟᱢ ᱮᱱᱛᱮ ᱦᱚᱨ ᱠᱟᱹᱴᱤᱡ ᱫᱮᱠᱷᱟ ᱧᱚᱜ ᱠᱷᱚᱡ ᱨᱟᱴᱯᱟᱴ ᱵᱟᱝᱟ, ᱠᱟᱡ ᱠᱷᱚᱡ ᱥᱟᱰᱮ ᱠᱟᱱᱟ᱾ ᱨᱟᱜ ᱧᱚᱜ ᱜᱮᱭᱟ ᱠᱟᱹᱴᱤᱡ ᱥᱟᱭᱠᱮᱞ, ᱥᱮᱫᱟᱭ ᱠᱷᱚᱡ ᱟᱹᱣᱨᱤ ᱞᱤᱧ ᱵᱮᱱᱟᱣ ᱦᱚᱪᱚᱭᱟ ᱛᱚ, ᱫᱟᱭᱟ ᱧᱚᱜ ᱠᱟᱱ᱾ ᱟᱨ ᱤᱧᱟᱹᱜ ᱞᱚᱞᱤᱯᱚᱯ ᱟᱢ ᱜᱮ ᱡᱚᱢ ᱠᱮᱜᱼᱟᱢ᱾ ᱴᱷᱤᱠ ᱜᱮᱭᱟ, ᱱᱮ ᱛᱟᱦᱚᱞᱮ ᱡᱚᱢ ᱢᱮ᱾ ᱴᱷᱤᱠ ᱜᱮᱭᱟ, ᱦᱮᱸ? ᱫᱮᱞᱟ ᱵᱚᱱ᱾ ᱴᱷᱤᱠ ᱜᱮᱭᱟ᱾ ᱥᱯᱤᱰ ᱪᱟᱹᱞᱩᱭ ᱢᱮ, ᱪᱚᱞᱚ᱾ ᱚᱱᱟ ᱵᱟᱭᱤᱠ ᱜᱮᱢ ᱧᱟᱢ ᱟᱠᱟᱫ? ᱚᱱᱮ ᱵᱩᱭ ᱵᱩᱭ ᱯᱷᱚᱸᱫᱟᱭ ᱟᱢ᱾ ᱚᱱᱟ ᱵᱟᱭᱤᱠ ᱜᱮᱢ ᱧᱟᱢ ᱟᱠᱟᱫ, ᱥᱯᱤᱰ ᱪᱟᱹᱞᱩᱭ ᱢᱮ᱾ ᱱᱚᱣᱟ ᱥᱠᱩᱴᱤ᱾ ᱟᱨ ᱟᱡ ᱫᱚ ᱥᱟᱭᱠᱮᱞ ᱛᱮ ᱦᱟᱱᱠᱟ ᱛᱮ ᱟᱹᱪᱩᱨ ᱦᱤᱡᱩᱜ ᱠᱟᱱᱟᱭ ᱱᱟᱦᱟᱜ ᱦᱟᱭᱣᱮ ᱥᱮᱫ ᱛᱮ᱾ ᱵᱮᱜᱽ ᱠᱚᱫᱚ ᱟᱡ ᱜᱮ ᱨᱮᱴᱚᱢᱟᱫ ᱫᱤᱭᱟᱹᱧ ᱟᱨ ᱤᱧ ᱫᱚ ᱱᱚᱝᱠᱟ ᱛᱮ ᱛᱟᱲᱟᱢ ᱛᱟᱲᱟᱢ ᱛᱮ ᱯᱟᱨᱚᱢᱚᱜ ᱠᱟᱹᱱᱟᱹᱧ ᱱᱟᱦᱟᱜ᱾ ᱟᱨ ᱦᱟᱸᱰᱮ ᱧᱟᱢᱮᱭᱟᱹᱧ ᱱᱟᱦᱟᱜ, ᱚᱸᱰᱮ ᱠᱷᱚᱱ ᱟᱨᱦᱚᱸ ᱫᱮᱡ ᱠᱟᱛᱮ ᱪᱟᱞᱟᱜ ᱟᱹᱞᱤᱧ᱾ ᱟᱨ ᱱᱚᱜᱼᱚ ᱱᱟ ᱡᱷᱚᱞᱟ ᱟᱹᱜᱩ ᱛᱚᱨᱟᱭᱮᱫ ᱟᱹᱧ, ᱦᱟᱱᱮ ᱵᱟᱯᱞᱟ ᱚᱲᱟᱜ ᱵᱟᱠᱷᱨᱟ ᱜᱤᱯᱷᱴ ᱟᱹᱜᱩ ᱠᱮᱫ ᱟᱹᱧ ᱛᱚ, ᱩᱱ ᱡᱚᱠᱷᱚᱱ ᱩᱱᱤ ᱫᱚᱠᱟᱱᱫᱟᱨᱟᱜ ᱡᱷᱚᱞᱟ ᱟᱹᱜᱩ ᱞᱮᱫ ᱟᱹᱧ, ᱩᱱᱤ ᱵᱟᱝ ᱮᱢ ᱨᱩᱣᱟᱹᱲ ᱟᱠᱟᱫ ᱫᱤᱭᱟᱹᱧ᱾ ᱵᱟᱠᱷᱟᱱ ᱟᱹᱲᱤᱥ ᱜᱚᱫᱚᱜᱼᱟᱭ, ᱢᱮᱱᱟ ᱦᱟᱸᱜ ᱮᱲᱮ ᱠᱤᱫᱤᱧᱟᱭ, ᱡᱷᱚᱞᱟ ᱵᱟᱝ ᱟᱹᱜᱩ ᱦᱚᱴᱚ ᱠᱮᱫᱟ, ᱟᱹᱰᱤ ᱢᱟᱨᱟᱝ ᱜᱮᱛᱟᱭᱟ, ᱱᱚᱣᱟᱛᱮ ᱥᱟᱢᱟᱱ ᱠᱚ ᱟᱹᱜᱩ ᱵᱟᱲᱟᱭᱟ ᱛᱚ᱾ ᱢᱤᱫ ᱜᱷᱟᱹᱲᱤ ᱨᱮᱜᱮ ᱟᱫ ᱜᱚᱫ ᱞᱮᱱᱟᱞᱤᱧ, ᱟᱨᱦᱚᱸ ᱧᱟᱢ ᱠᱮᱫᱮᱭᱟᱹᱧ᱾ ᱪᱚᱞᱚ, ᱪᱚᱞᱚ, ᱫᱮᱡᱚᱜ ᱠᱟᱹᱱᱟᱹᱧ᱾ ᱟᱨ ᱵᱟᱡᱟᱨ ᱠᱚᱫᱚ ᱵᱟᱹᱜᱤ ᱦᱚᱴᱚ ᱱᱟᱞᱮ ᱚᱱᱛᱮ ᱨᱮᱜᱮ᱾ ᱢᱟᱱᱮ ᱟᱡ ᱫᱚ ᱦᱟᱭᱣᱮ ᱥᱮᱫ ᱛᱮ ᱟᱹᱪᱩᱨ ᱮᱱᱟᱭ, ᱦᱮᱸ, ᱟᱨ ᱤᱧ ᱫᱚ ᱚᱱᱠᱟᱛᱮ ᱥᱤᱲᱤ ᱥᱤᱲᱤ ᱛᱮ ᱛᱟᱲᱟᱢ ᱵᱚᱞᱚ ᱢᱮᱱᱟᱹᱧ, ᱟᱨ ᱢᱤᱫ ᱜᱷᱟᱹᱲᱤ ᱨᱮᱜᱮ ᱟᱫ ᱜᱚᱫ ᱮᱱᱟᱞᱤᱧ, ᱞᱚᱜᱚᱱ ᱜᱮ ᱵᱟᱝ ᱧᱟᱢᱮ ᱠᱟᱱ ᱛᱟᱦᱮᱱᱤᱧ᱾ ᱪᱩᱸᱫᱤ ᱫᱚ ᱚᱠᱟᱨᱮ ᱛᱟᱦᱮᱸᱧ ᱞᱟᱹᱭ ᱠᱮᱫᱟ, ᱚᱱᱟ ᱵᱟᱭ ᱴᱷᱤᱠᱟᱹ ᱟᱠᱟᱫ ᱫᱚ᱾ ᱦᱚᱸ᱾ ᱟᱨ ᱱᱤᱛᱚᱜ ᱫᱚ ᱪᱟᱞᱟᱣ ᱪᱟᱞᱟᱣ ᱛᱮᱜᱮ ᱞᱮ ᱥᱟᱸᱜᱮ ᱡᱟᱣᱨᱟᱜ ᱠᱟᱱᱟ᱾ ᱱᱩᱭ ᱛᱟᱭᱚᱢ ᱥᱮᱫ ᱨᱮ ᱢᱤᱫ ᱦᱚᱲ, ᱟᱨᱚ ᱢᱤᱫᱴᱤᱡ ᱟᱨᱦᱚᱸ ᱛᱟᱭᱚᱢ ᱥᱮᱫ ᱨᱮ ᱢᱮᱱᱟᱭᱟ, ᱦᱟᱱᱛᱮ ᱨᱮ ᱵᱟᱭ ᱧᱮᱞᱚᱜ ᱠᱟᱱᱟ᱾ ᱩᱱᱤ ᱫᱚ ᱢᱟᱱᱮ ᱤᱧᱤᱡ ᱢᱟᱨᱟᱝ ᱟᱭᱳ ᱦᱚᱯᱚᱱ ᱮᱨᱟ᱾ ᱥᱮᱠᱮᱱᱰ ᱦᱮᱱᱰ ᱵᱟᱞᱟ ᱠᱟᱱ ᱜᱮᱭᱟ᱾ ᱥᱮᱠᱮᱱᱰ ᱦᱤᱨᱳᱭᱤᱱ᱾ ᱦᱚᱸ᱾ ᱟᱨ ᱪᱟᱞᱟᱜ ᱠᱟᱱᱟᱞᱮ ᱱᱚᱝᱠᱟ ᱡᱚᱛᱚ ᱦᱚᱲ ᱥᱟᱭᱠᱮᱞ ᱛᱮᱜᱮ ᱱᱚᱜᱼᱚᱭ᱾ ᱟᱨ ᱫᱤᱫᱤ ᱛᱟᱭᱚᱢ ᱟᱠᱟᱱᱟᱭ ᱦᱟᱱᱛᱮ ᱨᱮ ᱟᱹᱰᱤ ᱡᱷᱟᱹᱞ ᱨᱮ, ᱱᱩᱭ ᱫᱚ ᱟᱹᱞᱤᱧ ᱥᱩᱨ ᱜᱮ ᱦᱮᱱᱟᱭᱟ᱾ ᱫᱤᱫᱤ ᱞᱟᱹᱭᱟ, "ᱤᱧ ᱫᱚ ᱵᱟᱹᱧ ᱜᱟᱱᱚᱜ ᱜᱮᱭᱟ ᱥᱮ, ᱱᱩᱭ ᱡᱟᱹᱱᱩᱢ ᱢᱮᱱᱟᱭᱟ", ᱞᱟᱹᱭᱟ, "ᱤᱧ ᱫᱚ ᱟᱹᱰᱤ ᱡᱷᱟᱹᱞ ᱨᱤᱧ ᱛᱟᱦᱮᱱᱟ, ᱚᱱᱟ ᱞᱟᱹᱜᱤᱫ ᱟᱹᱰᱤ ᱛᱟᱭᱚᱢ ᱨᱮ ᱢᱮᱱᱟᱭᱟ᱾" ᱟᱨ ᱱᱩᱭ ᱢᱟ ᱞᱚᱜᱚᱱ ᱦᱚᱸ ᱵᱟᱝ ᱪᱟᱹᱞᱩ ᱫᱟᱲᱮᱭᱟᱜ ᱠᱟᱱᱟᱭ, ᱯᱟᱴ, ᱮᱠᱫᱚᱢ ᱫᱟᱭᱟ ᱜᱮ᱾ ᱯᱟᱴ, ᱯᱟᱴ ᱤᱧ ᱪᱟᱹᱞᱩᱭᱮᱫᱼᱟ᱾ ᱪᱮᱫ ᱮᱢ ᱢᱚᱱᱮ ᱡᱚᱝ ᱠᱟᱱᱟ? ᱠᱷᱟᱹᱞᱤ ᱰᱟᱴᱟ ᱜᱮ ᱜᱮᱨᱮᱜᱼᱟ᱾ ᱥᱟᱵ ᱠᱮᱴᱮᱡ ᱠᱚᱢᱮ, ᱵᱟᱠᱷᱟᱱ ᱧᱩᱨ ᱮᱢᱟᱱᱚᱜ, ᱚᱱᱟ ᱠᱚ ᱴᱷᱤᱠᱟᱹᱱ ᱵᱟᱹᱱᱩᱜ ᱟᱹᱱᱤᱡ, ᱵᱟᱠᱷᱟᱱ ᱦᱚᱨ ᱠᱚᱨᱮ ᱦᱚᱲ ᱠᱚ ᱯᱟᱸᱡᱟ ᱮᱢᱟᱱ ᱢᱮᱭᱟ, ᱞᱟᱹᱭᱟ, "ᱚᱠᱟᱭ ᱛᱟᱞᱮᱭᱟᱭ ᱟᱞᱮ ᱫᱚ?" ᱦᱳᱭ᱾ ᱟᱢ ᱫᱚ ᱵᱟᱢ ᱯᱟᱸᱡᱟᱧᱟ? ᱤᱧ ᱫᱚ ᱪᱮᱫ ᱤᱧ ᱯᱟᱸᱡᱟ ᱢᱮᱭᱟ? ᱤᱧ ᱯᱟᱸᱡᱟ ᱟᱢ ᱫᱚ ᱟᱢᱤᱡ ᱫᱚ ᱵᱟᱝ ᱠᱟᱹᱱᱟᱹᱧ᱾ ᱯᱩᱪᱩᱡ ᱡᱚᱢ ᱢᱮ, ᱟᱹᱰᱤ ᱨᱟᱹᱥᱠᱟᱹ ᱜᱮ ᱵᱩᱡᱷᱟᱹᱣ ᱟᱹᱰᱤ ᱯᱩᱪᱩᱡ᱾ ᱯᱩᱪᱩᱡ ᱠᱚᱫᱚ ᱵᱟᱝ ᱜᱮ᱾ ᱪᱚᱞᱚ, ᱪᱚᱞᱚ, ᱪᱚᱞᱚ᱾ ᱪᱚᱞᱚ, ᱚᱱᱛᱮ ᱨᱮ ᱪᱟᱹᱞᱩ᱾ ᱥᱟᱨᱟ ᱠᱷᱚᱱ ᱤᱧ ᱜᱮ ᱢᱤᱛᱟᱹᱧ ᱠᱟᱱᱟ, "ᱛᱤᱨᱮ ᱪᱟᱹᱞᱩᱭᱟᱢ?" ᱟᱡ ᱛᱮᱜᱮ ᱟᱹᱲᱤᱥᱚᱜ ᱠᱟᱱᱟ ᱪᱮᱫᱟᱜ? ᱱᱤᱛᱚᱜ ᱨᱟᱪᱟ ᱢᱮᱱᱟᱜ ᱠᱟᱫᱟ ᱥᱩᱨ ᱨᱮ᱾ ᱵᱨᱮᱠ ᱠᱚ ᱵᱟᱭ ᱥᱟᱵ ᱠᱟᱱᱟ᱾ ᱟᱨ ᱥᱟᱭᱠᱮᱞ ᱨᱮᱱᱟᱜ ᱵᱨᱮᱠ ᱵᱟᱹᱱᱩᱜ᱾ ᱜᱟᱰᱟ ᱫᱚ ᱟᱞᱚ ᱧᱩᱨᱩ ᱧᱟᱢᱚᱜ, ᱚᱱᱟ ᱫᱚ ᱴᱷᱤᱠ᱾ ᱚᱱᱮ ᱚᱱᱠᱟ ᱜᱟᱰᱟ ᱫᱷᱟᱨᱮ ᱛᱮ ᱵᱟᱝ᱾ ᱟᱨ ᱱᱚᱛᱮ ᱫᱚ ᱯᱩᱨᱟᱹ ᱜᱚᱴᱟ ᱦᱟᱹᱨᱭᱟᱹᱲ ᱜᱮ᱾ ᱱᱚᱣᱟ ᱫᱚ ᱟᱹᱰᱤ ᱜᱮ ᱵᱷᱟᱹᱨᱤᱭᱟ ᱯᱟᱞᱮ, ᱱᱚᱜᱼᱚ ᱱᱟ ᱦᱩᱲᱩ ᱫᱚ᱾ ᱱᱚᱣᱟ ᱮᱠᱫᱚᱢ ᱜᱮᱞᱮ ᱦᱚᱸ ᱟᱹᱣᱨᱤ ᱩᱰᱩᱠᱚᱜᱼᱟ᱾ ᱟᱨ ᱯᱮ ᱪᱟᱸᱫᱚ ᱜᱟᱱ ᱞᱟᱜᱟᱜᱼᱟ᱾ ᱤᱫᱩ, ᱯᱮ ᱪᱟᱸᱫᱚ ᱫᱚ ᱵᱟᱭ ᱞᱟᱜᱟᱜᱼᱟ, ᱛᱤᱥ ᱛᱮᱢ ᱞᱟᱹᱭ? ᱱᱩᱭ ᱯᱟᱯ ᱟᱹᱜᱩᱭᱮᱫ ᱛᱟᱞᱮᱭᱟ ᱥᱟᱭᱠᱮᱞ ᱢᱤᱫᱴᱟᱝ, ᱯᱩᱨᱟᱹ ᱪᱚᱯᱚᱫ ᱟᱠᱟᱱᱟ ᱦᱟᱣᱟ᱾ ᱦᱟᱱᱮ ᱱᱟᱴᱟ, ᱦᱟᱱᱮ ᱫᱤᱫᱤ ᱴᱷᱮᱞᱟᱣ ᱟᱹᱜᱩᱭᱮᱫᱼᱟ ᱚᱱᱛᱮ ᱠᱷᱚᱱᱟᱜ᱾ ᱪᱮᱫ ᱞᱮᱠᱟ ᱛᱤ ᱛᱤᱧ? ᱦᱮᱸ᱾ ᱪᱤᱠᱟᱹᱜ ᱠᱟᱱᱟ? ᱪᱤᱠᱟᱹᱜ ᱠᱟᱱᱟ? ᱪᱮᱫ ᱮᱢ ᱮᱠᱥᱮᱱᱮᱫᱼᱟ ᱱᱚᱣᱟ ᱫᱚ? ᱯᱩᱥᱯᱟ ᱦᱚᱸ ᱛᱚ ᱱᱚᱝᱠᱟ ᱵᱟᱝᱟ᱾ ᱟᱨ ᱯᱟᱯ ᱫᱟᱲᱮᱭᱟᱢ ᱥᱮ ᱵᱟᱝ? ᱤᱧ ᱢᱟ ᱫᱟᱭᱟ ᱜᱮ ᱧᱮᱞᱮᱫ ᱢᱮ᱾ ᱫᱟᱭᱟ ᱛᱟᱦᱞᱮ ᱯᱟᱯ ᱢᱮ, ᱫᱟᱭᱟ ᱡᱚᱠᱷᱚᱱᱮᱢ ᱴᱷᱤᱠᱟᱹᱭᱮᱫ ᱠᱷᱟᱱ ᱩᱱᱤ ᱫᱟᱭᱟ ᱫᱩᱞᱟᱹᱲ ᱢᱮᱱᱟᱜ ᱛᱟᱢ ᱠᱷᱟᱱ ᱤᱧ ᱪᱮᱛᱟᱱ ᱨᱮ ᱯᱟᱯ ᱡᱚᱝ ᱢᱮ᱾ ᱫᱟᱭᱟ ᱧᱮᱞᱮᱫ ᱢᱮᱭᱟᱹᱧ, ᱫᱟᱭᱟ ᱫᱩᱞᱟᱹᱲ ᱟᱢ ᱪᱮᱛᱟᱱ ᱨᱮᱫᱚ ᱚᱠᱚᱭ ᱪᱚ ᱫᱟᱭᱟ ᱫᱩᱞᱟᱹᱲᱚᱜ᱾ ᱟᱞᱚᱢ ᱧᱮᱞᱤᱧᱟ, ᱫᱟᱭᱟ ᱪᱮᱫ ᱪᱤᱠᱟᱹᱭᱮᱱᱟ? ᱥᱟᱢᱟᱝ ᱨᱮ ᱢᱮᱱᱟᱜ ᱢᱮ ᱫᱚ᱾ ᱥᱟᱭᱠᱮᱞ ᱥᱟᱢᱟᱝ ᱨᱮ᱾ ᱚᱱᱟ ᱫᱚ ᱩᱱᱟᱹᱜ ᱵᱟᱝ ᱪᱚᱯᱚᱫ ᱞᱮᱱᱟ, ᱱᱚᱣᱟ ᱫᱚ ᱵᱟᱵᱟ ᱨᱮ ᱯᱩᱨᱟᱹ ᱪᱟᱯᱲᱟ ᱪᱟᱵᱟ ᱟᱠᱟᱱᱟ᱾ ᱱᱚᱜᱼᱚᱭ ᱪᱤᱠᱟᱹ ᱫᱚ ᱯᱟᱧᱪᱟᱨ ᱟᱠᱟᱱ ᱜᱮᱭᱟ ᱯᱟᱞᱮ ᱠᱷᱟᱱ᱾ ᱛᱚ ᱥᱮᱴᱮᱨ ᱞᱮᱱ ᱜᱮᱵᱚᱱ, ᱪᱚᱞᱚ ᱡᱟᱦᱟᱸ ᱠᱟᱛᱮ᱾ ᱥᱟᱵ ᱢᱮ ᱡᱟᱦᱟᱸ ᱠᱟᱛᱮ ᱜᱮ᱾ ᱱᱮ ᱥᱟᱵ ᱜᱮ ᱦᱤᱡᱩᱜ ᱠᱟᱱᱟᱭ ᱫᱚ᱾ ᱪᱚᱞᱚ, ᱪᱚᱞᱚ, ᱥᱟᱵ ᱢᱮ᱾ ᱦᱚᱲ ᱠᱚ ᱧᱮᱞᱮᱫ ᱠᱚᱣᱟᱹᱧ᱾ ᱦᱚᱲ ᱢᱟ ᱨᱟᱹᱥᱠᱟᱹ ᱜᱮ᱾ ᱩᱱᱟᱹᱜ ᱞᱟᱸᱜᱟᱭ ᱫᱚ᱾ ᱟᱨ ᱱᱟᱛᱮ ᱥᱟᱭᱠᱮᱞ ᱦᱚᱸ ᱜᱚᱨᱚᱯᱮᱜᱼᱟ ᱛᱮᱦᱮᱧ ᱞᱮᱠᱟᱱ ᱫᱤᱱ ᱨᱮ, ᱯᱩᱨᱟᱹ ᱦᱟᱱᱮ ᱪᱚᱯᱚᱫ ᱪᱟᱵᱟᱜ ᱠᱟᱱᱟ ᱦᱟᱣᱟ ᱜᱮ᱾ ᱦᱚᱲ ᱢᱟ ᱨᱟᱹᱥᱠᱟᱹ ᱜᱮ ᱜᱟᱹᱰᱤ ᱛᱮ ᱪᱟᱞᱟᱜ ᱠᱟᱱᱟ ᱠᱚ, ᱟᱨ ᱟᱞᱮ ᱫᱚ ᱴᱮᱯᱮ ᱴᱮᱯᱮ ᱥᱟᱭᱠᱮᱞ ᱛᱮ᱾ ᱟᱨ ᱛᱤᱨᱮ ᱥᱮᱴᱮᱨᱚᱜ ᱟᱞᱮ, ᱤᱱᱟᱹ ᱛᱮᱜᱮ ᱯᱟᱛᱟ ᱪᱟᱵᱟᱜᱼᱟ᱾ ᱟᱫᱚ ᱵᱚᱸᱜᱟ, ᱟᱞᱮ ᱨᱟᱹᱥᱠᱟᱹ ᱵᱮᱲᱟ ᱨᱮᱜᱮ ᱯᱩᱨᱟᱹ ᱠᱚᱥᱴᱚ ᱮᱢᱟ ᱞᱮ ᱠᱟᱱᱟ᱾ ᱱᱩᱭ ᱢᱟ ᱵᱚᱞ ᱠᱷᱮᱞ ᱧᱮᱞ ᱨᱟᱹᱥᱠᱟᱹ ᱠᱟᱱᱟ, ᱟᱞᱮ ᱯᱟᱛᱟ ᱧᱮᱞ ᱨᱟᱹᱥᱠᱟᱹ ᱠᱟᱱᱟᱞᱮ᱾ ᱟᱨ ᱱᱟᱜᱼᱟᱭ ᱥᱟᱭᱠᱮᱞ ᱢᱟ ᱧᱮᱞ ᱢᱮ, ᱟᱡ ᱜᱮ ᱪᱟᱹᱞᱩ ᱠᱟᱜ, ᱟᱡ ᱜᱮ ᱴᱷᱮᱞᱟᱣ ᱠᱟᱜ᱾ ᱢᱮᱛᱟᱭ ᱠᱟᱹᱱᱟᱹᱧ, "ᱤᱧ ᱰᱚᱵᱚᱞ ᱢᱮᱭᱟᱹᱧ, ᱟᱢ ᱴᱷᱮᱞᱟᱣ ᱢᱮ", ᱛᱚ ᱞᱟᱹᱭᱮᱫᱼᱟᱭ, "ᱵᱟᱝᱟ, ᱪᱚᱞᱚ, ᱟᱢᱟᱜ ᱫᱟᱲᱮ ᱰᱷᱮᱨ ᱜᱮ ᱛᱟᱢᱟ᱾" ᱥᱮᱴᱮᱨᱚᱜ ᱠᱟᱱᱟᱞᱮ ᱡᱷᱟᱯᱟᱱ ᱴᱟᱺᱰᱤ ᱜᱮ, ᱢᱟᱱᱮ ᱡᱟᱦᱟᱸ ᱨᱮ ᱡᱷᱟᱯᱟᱱ ᱯᱟᱛᱟᱭᱟᱠᱚ ᱚᱸᱰᱮ᱾ ᱟᱨ ᱱᱤᱛᱚᱜ ᱫᱚ ᱯᱟᱛᱟ ᱫᱚ ᱟᱹᱣᱨᱤᱭᱟᱜ ᱜᱮᱭᱟ ᱱᱟᱦᱟᱜ, ᱱᱤᱛᱚᱜ ᱫᱚ ᱠᱷᱟᱹᱞᱤ ᱵᱚᱞ ᱠᱷᱮᱞ ᱜᱮ ᱦᱩᱭᱩᱜ ᱠᱟᱱᱟ᱾ ᱱᱩᱭ ᱚᱱᱟᱛᱮ ᱦᱚᱨᱚᱵᱚᱨᱚᱜ ᱠᱟᱱ ᱛᱟᱹᱞᱤᱧᱟ ᱵᱚᱞ ᱠᱷᱮᱞ ᱧᱮᱞ ᱵᱟᱠᱷᱨᱟ, ᱟᱨ ᱞᱚᱜᱚᱱ ᱜᱮ ᱵᱟᱞᱮ ᱦᱮᱡ ᱫᱟᱲᱮᱭᱟᱜ ᱠᱟᱱᱟ᱾ ᱚᱱᱮ ᱚᱱᱠᱟ ᱛᱚ ᱦᱟᱱᱟ ᱱᱟᱣᱟ ᱨᱮᱞᱮ ᱡᱷᱟᱹᱞᱤᱭᱮᱱᱟ ᱞᱮ, ᱰᱮᱨᱤᱜ ᱠᱟᱱᱟᱞᱮ᱾ ᱟᱨ ᱩᱱᱠᱤᱱ ᱵᱟᱨ ᱦᱚᱲ ᱵᱟᱹᱠᱤᱱ ᱪᱟᱞᱟᱣ ᱫᱟᱲᱮᱭᱟᱜ ᱠᱟᱱ ᱛᱟᱞᱮᱭᱟ, ᱛᱟᱭᱚᱢ ᱥᱮᱫ ᱨᱮᱜᱮ ᱢᱮᱱᱟᱜ ᱠᱤᱱᱟ᱾ ᱱᱤᱛᱚᱜ ᱫᱚ ᱥᱴᱮᱱᱰ ᱠᱟᱱᱟ, ᱱᱚᱰᱮ ᱫᱚ ᱜᱟᱹᱰᱤ ᱫᱚᱦᱚ ᱠᱟᱜ ᱠᱚ, ᱜᱟᱹᱰᱤ᱾ थोड़ी बहुत धूप है, लेकिन मोहम्मद मुस्कुराता हुआ आज भी चल रहे हैं, सोच रहा है कि शाम का हम लग रखा दिल ले रहे हैं। तो जहाँ तक बात की जाए, धूप से बचने के लिए ज़्यादा से ज़्यादा ᱫᱟᱨᱮ ᱠᱷᱚᱱᱟᱜ ᱧᱮᱞᱮᱜᱼᱟ ᱠᱚ ᱦᱚᱲ᱾ ᱵᱚᱞ ᱠᱷᱮᱞ ᱦᱩᱭᱩᱜ ᱠᱟᱱᱟ, ᱱᱩᱭ ᱫᱚ ᱞᱟᱹᱭᱟ, "ᱟᱯᱮ ᱫᱚ ᱪᱟᱞᱟᱜ ᱯᱮ, ᱤᱧ ᱫᱚ ᱱᱚᱰᱮ ᱜᱮ ᱛᱟᱦᱮᱱᱟᱹᱧ᱾" ᱴᱷᱤᱠ ᱜᱮᱭᱟ, ᱪᱟᱞᱟᱜ ᱠᱟᱹᱱᱟᱹᱧ᱾ ᱯᱩᱭᱥᱟᱹ? ᱯᱩᱭᱥᱟᱹ ᱫᱚ ᱚᱱᱟ ᱫᱚ ᱤᱧ ᱴᱷᱮᱱ ᱜᱮ᱾ ᱟᱨ ᱟᱡ ᱢᱟ ᱚᱸᱰᱮ ᱜᱮ ᱛᱟᱦᱮᱱᱟᱭ, ᱵᱚᱞ ᱠᱷᱮᱞ ᱧᱮᱞᱤᱧ ᱢᱮᱱᱮᱜᱼᱟᱭ᱾ ᱮᱠ ᱛᱚ ᱩᱱᱟᱹᱜ ᱜᱮ ᱰᱮᱨᱤ ᱠᱟᱱᱟ ᱵᱚ, ᱟᱨ ᱱᱟᱦᱟᱜ ᱤᱧ ᱫᱚ ᱵᱚᱞ ᱠᱷᱮᱞ ᱧᱮᱞ ᱟᱥᱟ ᱜᱮ ᱦᱮᱡ ᱠᱟᱹᱱᱟᱹᱧ ᱢᱮᱱᱮᱜᱼᱟ᱾ ᱮᱱᱠᱷᱟᱱ ᱚᱱᱟᱛᱮ ᱵᱟᱹᱜᱤ ᱦᱚᱴᱚ ᱟᱫᱮᱞᱮ᱾ ᱟᱨ ᱱᱤᱛᱚᱜ ᱤᱧ ᱯᱟᱹᱨᱤ ᱱᱚᱜᱼᱚᱭ ᱥᱟᱭᱠᱮᱞ ᱪᱟᱹᱞᱩ ᱦᱩᱭ ᱠᱟᱱ ᱛᱤᱧᱟ ᱟᱨ ᱪᱟᱞᱟᱜ ᱠᱟᱱᱟᱞᱮ ᱚᱲᱟᱜ ᱩᱛᱟᱹᱨ ᱟᱞᱮ ᱫᱚ᱾ ᱟᱨ ᱱᱚᱱᱛᱮ ᱱᱚᱜᱼᱚᱭ ᱯᱩᱨᱟᱹ ᱪᱚᱨᱚᱠ ᱜᱮ ᱦᱩᱲᱩ ᱵᱤᱞᱤ ᱠᱟᱱᱟ ᱱᱚᱛᱮ ᱫᱚ᱾ ᱟᱨ ᱱᱤᱛ ᱚᱲᱟᱜ ᱛᱤᱨᱮ ᱥᱮᱴᱮᱨᱚᱜ ᱟᱞᱮ ᱚᱱᱟ ᱜᱮ ᱩᱭᱦᱟᱹᱨᱮᱜᱼᱟᱹᱧ᱾ ᱧᱩᱛᱩᱢ ᱨᱚᱛᱟᱲᱟ, ᱢᱮᱱᱠᱷᱟᱱ ᱟᱞᱮ ᱴᱚᱞᱟ ᱥᱮ ᱟᱹᱰᱤ ᱯᱷᱟᱨᱟᱠ ᱜᱮᱭᱟ ᱡᱷᱟᱯᱟᱱ ᱴᱟᱺᱰᱤ ᱠᱷᱚᱱᱟᱜ ᱫᱚ᱾ ᱚᱱᱟ ᱢᱟ ᱨᱟᱥᱤ ᱴᱚᱞᱟ ᱥᱩᱨ ᱨᱮᱜᱮ ᱢᱮᱱᱟᱜᱼᱟ ᱯᱟᱛᱟ ᱴᱟᱺᱰᱤ ᱢᱟ, ᱢᱮᱱᱠᱷᱟᱱ ᱟᱞᱮ ᱢᱟ ᱨᱟᱥᱤ ᱴᱚᱞᱟ ᱵᱟᱝᱟ, ᱠᱟᱹᱴᱤᱡ ᱥᱟᱦᱟ ᱧᱚᱜ ᱜᱮᱭᱟᱞᱮ ᱟᱞᱮᱭᱟᱜ ᱴᱚᱞᱟ ᱫᱚ᱾ ᱚᱱᱟ ᱠᱷᱟᱹᱛᱤᱨ ᱟᱨᱦᱚᱸ ᱡᱷᱟᱹᱞ ᱜᱮ ᱪᱟᱞᱟᱜ ᱦᱩᱭᱩᱜᱼᱟ᱾ ᱟᱨ ᱱᱤᱛᱚᱜ ᱫᱚ ᱚᱲᱟᱜ ᱥᱮᱴᱮᱨ ᱩᱛᱟᱹᱨ ᱱᱟᱞᱮ᱾ ᱪᱚᱞᱚ, ᱱᱤᱛᱚᱜ ᱫᱚ ᱵᱚᱞᱚ ᱞᱮᱱ ᱜᱮᱵᱚᱱ ᱵᱷᱤᱛᱤᱨ ᱥᱮᱫ ᱜᱮ᱾ ᱟᱨ ᱡᱷᱟᱯᱟᱱᱚᱜ ᱠᱟᱱᱟ ᱠᱚ, ᱛᱟᱣ ᱦᱚᱸ ᱱᱚᱣᱟ ᱵᱷᱤᱛ ᱠᱚ ᱵᱟᱝ ᱯᱚᱛᱟᱣ ᱠᱟᱜ ᱠᱚ᱾ ᱤᱧ ᱡᱟᱶᱟᱭᱮᱱ ᱠᱷᱟᱱᱤᱧ ᱱᱚᱣᱟ ᱵᱷᱤᱛ ᱦᱚᱸ ᱯᱩᱨᱟᱹ ᱢᱟᱨᱮ ᱪᱟᱵᱟᱭᱮᱱᱟ᱾ ᱵᱟᱨᱭᱟ ᱜᱮ ᱪᱤᱭᱟᱹᱨ ᱫᱚ, ᱵᱟᱨᱭᱟ ᱜᱮᱠᱚ ᱚᱰᱚᱠ ᱠᱟᱜᱼᱟ᱾ ᱡᱚᱛᱚ ᱵᱚᱞ ᱠᱷᱮᱞ ᱧᱮᱞ ᱠᱚ ᱪᱟᱞᱟᱣ ᱟᱠᱟᱱᱟ ᱱᱚᱰᱮ ᱦᱚᱸ᱾ ᱵᱟᱯᱨᱮ, ᱟᱨᱦᱚᱸ ᱱᱟᱣᱟ ᱜᱮ ᱚᱲᱟᱜ ᱱᱟᱜ᱾ ᱟᱨ ᱵᱟᱵᱟ ᱟᱨ ᱵᱮᱴᱟ ᱫᱚᱠᱤᱱ ᱪᱟᱞᱟᱣ ᱠᱟᱱᱟ ᱵᱚᱞ ᱠᱷᱮᱞ ᱧᱮᱞ᱾ ᱟᱨ ᱚᱱᱛᱮ ᱨᱮᱜᱮ ᱢᱮᱱᱟᱭᱟ ᱡᱟᱶᱟᱭ ᱵᱟᱹᱵᱩ ᱦᱚᱸ᱾ ᱟᱨ ᱱᱩᱭ ᱧᱮᱞᱮ ᱯᱮ, ᱵᱚᱞ ᱠᱷᱮᱞ ᱧᱮᱞᱮ ᱪᱟᱞᱟᱣ ᱞᱮᱱᱟ, ᱱᱤᱛᱚᱜ ᱦᱤᱡᱩᱜ ᱠᱟᱱᱟᱭ᱾ ᱞᱟᱹᱰᱩ ᱫᱚ? ᱵᱟᱹᱧ ᱟᱹᱜᱩ ᱠᱟᱜᱼᱟ᱾ ᱪᱮᱫᱟᱜ? ᱟᱨ ᱛᱮᱧᱟᱝ ᱵᱟᱵᱤᱱ ᱧᱟᱢ ᱞᱮᱫᱮ? ᱵᱟᱹᱜᱤ ᱦᱚᱴᱚ ᱠᱟᱫᱮ ᱚᱸᱰᱮ ᱜᱮ᱾ ᱵᱟᱵᱟ ᱫᱚ? ᱚᱠᱟᱨᱮ ᱢᱮᱱᱟᱭᱟ? ᱚᱸᱰᱮ ᱵᱚᱞ ᱠᱷᱮᱞᱮ ᱧᱮᱞᱮᱜᱼᱟ᱾ ᱦᱮᱸ᱾ ᱦᱳᱭ, ᱚᱸᱰᱮ ᱜᱮ ᱵᱟᱹᱜᱤ ᱦᱚᱴᱚ ᱠᱟᱫᱮ᱾ ᱵᱟᱵᱟ ᱫᱚ? ᱦᱩᱲᱩ ᱫᱟᱨᱮ ᱨᱮ? ᱚᱱᱛᱮ ᱨᱮ ᱵᱟᱵᱤᱱ ᱛᱟᱦᱮᱸ? ᱦᱤᱨᱟᱹ ᱛᱟᱠᱚ ᱥᱟᱞᱟᱜ᱾ ᱵᱟᱵᱟ ᱫᱚ, ᱵᱟᱵᱟ? ᱞᱟᱹᱰᱩ ᱫᱚ? ᱩᱢ ᱠᱟᱱᱟ ᱥᱮ ᱵᱟᱝ? ᱞᱟᱹᱰᱩ ᱵᱟᱹᱧ ᱟᱹᱜᱩ ᱠᱟᱜ᱾ ᱱᱟᱣᱟ ᱱᱟᱣᱟ ᱠᱷᱟᱹᱡᱟᱹᱲᱤ ᱡᱚᱢ ᱢᱮᱱᱟᱜᱼᱟ᱾ ᱟᱨ ᱤᱧ ᱠᱟᱹᱡ ᱦᱟᱹᱴᱤᱧᱟᱹᱧ ᱢᱮ, ᱦᱚᱞᱟ ᱴᱩᱠᱩᱡ ᱯᱟᱸᱡᱟᱧ ᱪᱟᱞᱟᱣ ᱞᱮᱱᱟ, ᱚᱱᱟ ᱠᱷᱟᱹᱡᱟᱹᱲᱤ ᱠᱟᱱᱟ᱾ ᱞᱟᱹᱰᱩ ᱜᱮ ᱵᱟᱹᱧ ᱟᱹᱜᱩ ᱠᱟᱜ, ᱯᱟᱛᱟ ᱨᱮᱱᱟᱜ ᱤᱧ ᱦᱟᱛᱟᱣ ᱢᱟ ᱞᱟᱹᱰᱩ᱾ ᱛᱮᱧᱟᱝ ᱵᱟᱢ ᱧᱟᱢ ᱞᱮᱫᱟ? ᱚᱸᱰᱮ ᱦᱮᱱᱟᱜ ᱜᱮᱭᱟ ᱯᱩᱭᱥᱟᱹ ᱛᱮᱧᱟᱝ ᱴᱷᱮᱡ᱾ ᱟᱨ ᱱᱚᱜᱼᱚᱭ ᱤᱧ ᱫᱚ ᱥᱟᱯᱲᱟᱣ ᱟᱠᱟᱱ ᱛᱟᱵᱚᱱᱟᱹᱧ ᱱᱚᱜᱼᱚ ᱱᱚᱝᱠᱟ᱾ ᱟᱨ ᱥᱮᱱᱚᱜ ᱛᱮᱜᱮ ᱞᱮ ᱟᱹᱭᱩᱵᱚᱜ ᱠᱟᱱᱟ, ᱛᱤᱨᱮᱞᱮ ᱪᱟᱞᱟᱜᱼᱟ? ᱥᱟᱯᱲᱟᱣ ᱜᱮᱛᱚ ᱞᱚᱜᱚᱱ ᱵᱟᱞᱮ ᱦᱩᱭᱩᱜ ᱠᱟᱱᱟ᱾